ᱥᱟᱱᱛᱟᱞᱤ ᱱᱮᱴ ᱥᱮᱴ WBHSC ᱯᱟᱴ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ, ᱱᱚᱰᱮ ᱯᱮ ᱧᱮᱞ ᱧᱟᱢ ᱮᱫᱟ ᱡᱮ WB TET 2023 December Santali practice set, language pedagogy. ᱟᱹᱰᱤᱜᱟᱱ ᱜᱮᱯᱮ ᱞᱟᱹᱭᱫᱟ ᱡᱮ ᱵᱟᱝᱢᱟ ᱥᱟᱱᱛᱟᱞᱤ ᱴᱮᱴ ᱤᱫᱤ ᱠᱟᱛᱮᱫ ᱵᱟ ᱴᱮᱴ ᱮᱠᱡᱟᱢᱤᱱᱮᱥᱚᱱ ᱤᱫᱤ ᱠᱟᱛᱮᱫ ᱵᱷᱤᱰᱤᱭᱳ ᱵᱮᱱᱟᱣ ᱞᱟᱹᱜᱤᱫ ᱛᱮ᱾ ᱚᱱᱟ ᱞᱟᱹᱜᱤᱫ ᱛᱮ ᱴᱮᱴ ᱵᱟᱠᱷᱨᱟ ᱛᱮ ᱡᱟᱦᱟᱸ ᱯᱮᱰᱟᱜᱚᱜᱤ ᱢᱮᱱᱟᱜ ᱟᱠᱟᱫᱟ, ᱚᱱᱟ ᱞᱟᱹᱜᱤᱫ ᱛᱮ ᱱᱚᱣᱟᱴᱟᱜ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱱᱤᱭᱟᱹ ᱯᱚᱨᱮ ᱦᱚᱸ ᱟᱨᱚ ᱚᱱᱠᱟᱱᱟᱜ ᱵᱷᱤᱰᱤᱭᱳ ᱵᱮᱱᱟᱣ ᱦᱩᱭᱩᱜᱼᱟ, ᱡᱚᱠᱷᱚᱱ ᱟᱯᱮ ᱯᱮ ᱞᱟᱹᱭ ᱮᱫᱟ᱾ ᱛᱟᱦᱞᱮ ᱡᱟᱭᱦᱳᱠ, ᱛᱮᱦᱮᱧᱟᱜ ᱡᱟᱦᱟᱸ ᱠᱩᱠᱞᱤ ᱢᱮᱱᱟᱜ ᱟᱠᱟᱫᱟ ᱥᱮ ᱡᱟᱦᱟᱸ ᱵᱷᱤᱰᱤᱭᱳ ᱥᱟᱯᱲᱟᱣ ᱦᱩᱭᱩᱜᱼᱟ, ᱚᱱᱟ ᱠᱩᱠᱞᱤ ᱠᱚᱵᱚᱱ ᱧᱮᱞ ᱞᱮᱜᱮ᱾ ᱯᱳᱭᱞᱳ ᱨᱮ ᱢᱮᱱᱟᱜ ᱟᱠᱟᱫᱟ ᱥᱟᱛᱟᱢ ᱨᱮ, ᱞᱮᱵᱲᱮᱡ ᱯᱟᱹᱴᱷᱩᱣᱟᱹ ᱥᱟᱶ ᱢᱟᱪᱮᱫᱟᱜ ᱵᱮᱣᱦᱟᱨ ᱪᱮᱫ ᱞᱮᱠᱟ ᱦᱩᱭᱩᱜᱼᱟ? ᱡᱟᱦᱟᱸᱭ ᱯᱟᱹᱴᱷᱩᱣᱟᱹ ᱠᱚ ᱵᱟᱝ ᱠᱚ ᱫᱟᱲᱮᱭᱟᱜᱼᱟ ᱥᱮ ᱥᱟᱵᱡᱮᱠᱴ ᱨᱮ ᱩᱱᱠᱩ ᱠᱷᱩᱵ ᱮᱠᱴᱟ ᱵᱟᱝ ᱠᱚ ᱜᱟᱱ ᱫᱟᱲᱮᱭᱟᱜᱼᱟ, ᱛᱟᱦᱞᱮ ᱩᱱᱠᱩ ᱥᱟᱶᱛᱮ ᱢᱟᱪᱮᱫᱟᱜ ᱪᱮᱫ ᱞᱮᱠᱟ ᱥᱟᱹᱜᱟᱹᱭ ᱦᱩᱭ ᱫᱟᱲᱮᱭᱟᱜᱼᱟ? ᱩᱫᱟᱹᱨ, ᱠᱮᱴᱮᱡ ᱥᱟᱺᱦᱤᱡ, ᱫᱩᱞᱟᱹᱲ ᱟᱨ ᱥᱚᱦᱟᱱᱩᱵᱷᱩᱛᱤᱥᱤᱞ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ, ᱡᱮ ᱡᱟᱦᱟᱸᱭ ᱯᱟᱹᱴᱷᱩᱣᱟᱹ ᱠᱚ ᱵᱟᱝ ᱠᱚ ᱫᱟᱲᱮᱭᱟᱜᱼᱟ, ᱩᱱᱠᱩ ᱫᱚ ᱥᱚᱦᱟᱱᱩᱵᱷᱩᱛᱤᱥᱤᱞ ᱮᱢᱟ ᱠᱚ ᱦᱩᱭᱩᱜᱼᱟ, ᱥᱮ ᱩᱱᱠᱩ ᱫᱚ ᱜᱚᱲᱚ ᱟᱠᱚ ᱠᱟᱛᱮ, ᱜᱚᱲᱚ ᱜᱚᱯᱚᱲᱚ ᱛᱮ ᱠᱚᱨᱟᱣ ᱦᱚᱪᱚ ᱠᱚ ᱦᱩᱭᱩᱜᱼᱟ᱾ ᱚᱱᱟ ᱞᱮᱠᱟᱛᱮ ᱞᱟᱹᱭ ᱜᱟᱱᱚᱜᱼᱟ ᱡᱮ ᱥᱚᱦᱟᱱᱩᱵᱷᱩᱛᱤᱥᱤᱞ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱯᱚᱨᱮ ᱠᱩᱠᱞᱤ ᱨᱮ ᱪᱮᱫ ᱢᱮᱱᱟᱜ ᱟᱠᱟᱫᱟ? ᱫᱚᱥᱟᱨ ᱠᱩᱠᱞᱤ ᱡᱟᱦᱟᱸ ᱫᱚ ᱢᱮᱱᱟᱜ ᱠᱟᱱᱟ, ᱚᱨᱡᱚ ᱥᱟᱠᱟᱢ ᱧᱮᱞ ᱚᱠᱛᱚ ᱪᱮᱫ ᱧᱮᱞ ᱠᱟᱛᱮ ᱰᱷᱮᱨ ᱱᱟᱢᱵᱟᱨ ᱮᱢ ᱞᱟᱹᱠᱛᱤ ᱠᱟᱱᱟ? ᱡᱩᱫᱤ ᱢᱤᱫᱴᱟᱝ ᱢᱟᱪᱮᱫ ᱢᱤᱫᱴᱟᱝ ᱚᱨᱡᱚ ᱥᱟᱠᱟᱢᱮ ᱧᱮᱞᱟ, ᱚᱨᱡᱚ ᱥᱟᱠᱟᱢ ᱵᱚᱞᱛᱮ ᱡᱟᱦᱟᱸ ᱵᱤᱱᱤᱰ ᱨᱮᱱᱟᱜ ᱥᱟᱠᱟᱢ, ᱩᱛᱛᱚᱨ ᱯᱚᱛᱨᱚ ᱡᱟᱦᱟᱸ ᱠᱚ ᱢᱮᱛᱟᱜ ᱠᱟᱱᱟ, ᱚᱱᱟ ᱧᱮᱞᱟᱭ, ᱪᱮᱫ ᱧᱮᱞ ᱠᱟᱛᱮ ᱩᱱᱤ ᱰᱷᱮᱨ ᱱᱟᱢᱵᱟᱨᱮ ᱢᱤᱫᱴᱟᱝ ᱯᱟᱹᱴᱷᱩᱣᱟᱹᱭ ᱮᱢᱟᱭᱟ, ᱚᱱᱟ ᱨᱮᱱᱟᱜ ᱪᱮᱫ ᱦᱩᱭᱩᱜ ᱠᱟᱱᱟ? ᱡᱮ ᱪᱮᱫ, ᱚᱯᱥᱮᱱ ᱚ ᱨᱮ ᱢᱮᱱᱟᱜ ᱟᱠᱟᱫᱟ, ᱦᱩᱵᱩᱦᱩᱵᱩ ᱵᱳᱭ ᱨᱮ ᱚᱞ ᱟᱠᱟᱫ ᱥᱮ ᱵᱟᱝ, ᱵᱳᱭ ᱨᱮᱱᱟᱜ ᱚᱞ ᱦᱩᱵᱩᱦᱩᱵᱩ ᱚᱞ ᱟᱠᱟᱫᱟ ᱥᱮ ᱵᱟᱝ᱾ ᱚ ᱨᱮ ᱟᱨ ᱢᱮᱱᱟᱜ ᱟᱠᱟᱫᱟ, ᱠᱞᱟᱥ ᱨᱮᱱᱟᱜ ᱱᱳᱴᱥ ᱴᱷᱤᱠ ᱴᱷᱟᱠ ᱚᱞ ᱟᱠᱟᱫᱟᱭ ᱥᱮ ᱵᱟᱝ, ᱚᱱᱟ ᱧᱮᱞ ᱠᱟᱛᱮ᱾ ᱤᱱᱟᱹ ᱯᱚᱨᱮ ᱤ ᱨᱮ ᱢᱮᱱᱟᱜ ᱠᱟᱫᱟ ᱨᱮᱯᱷᱟᱨᱮᱱᱥ ᱵᱳᱭ, ᱛᱤᱱᱟᱹᱜ ᱮ ᱯᱟᱲᱦᱟᱣ ᱟᱠᱟᱫᱟ ᱚᱱᱟ ᱧᱮᱞ ᱠᱟᱛᱮᱫ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱢᱩᱪᱟᱹᱫ ᱨᱮ ᱩ ᱨᱮᱱᱟᱜ ᱚᱯᱥᱮᱱ ᱨᱮ, ᱥᱚᱴᱷᱤᱠ ᱛᱮᱞᱟ ᱟᱭᱟᱜ ᱯᱟᱹᱨᱥᱤ ᱛᱮ ᱥᱟᱢᱴᱟᱣ ᱠᱟᱛᱮᱫ ᱚᱞ ᱟᱠᱟᱫᱟᱭ ᱥᱮ ᱵᱟᱝ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜᱼᱟ᱾ ᱦᱮᱸ, ᱩ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱱᱚᱣᱟ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱪᱮᱫᱟᱜ ᱥᱮ ᱟᱵᱚ ᱵᱚᱱ ᱵᱟᱰᱟᱭᱟ ᱠᱩᱠᱞᱤ ᱥᱟᱠᱟᱢ ᱡᱟᱦᱟᱸ ᱠᱚ ᱮᱢᱟ ᱵᱚᱱᱟ, ᱚᱱᱟᱨᱮ ᱪᱮᱛᱟᱱ ᱨᱮᱜᱮ ᱚᱞ ᱛᱟᱦᱮᱱᱟ ᱡᱮ ᱡᱟᱦᱟᱸ ᱠᱩᱠᱞᱤ ᱠᱚ ᱢᱮᱱᱟᱜ ᱟᱠᱟᱫᱟ, ᱚᱱᱟ ᱠᱩᱠᱞᱤ ᱨᱮᱱᱟᱜ ᱛᱮᱞᱟ ᱫᱚ ᱟᱢᱟᱜ ᱱᱤᱡᱮᱨᱟᱜ ᱯᱟᱹᱨᱥᱤ ᱛᱮ ᱡᱚᱛᱚ ᱥᱚᱢᱵᱷᱚᱵ ᱚᱞ ᱨᱮᱱᱟᱜ ᱥᱮ ᱚᱞ ᱢᱮ᱾ ᱟᱢᱟᱜ ᱯᱟᱹᱨᱥᱤ ᱛᱮ ᱥᱮ ᱟᱢᱟᱜ ᱵᱷᱟᱥᱟ ᱛᱮ ᱠᱩᱠᱞᱤ ᱨᱮᱱᱟᱜ ᱛᱮᱞᱟ ᱠᱚᱫᱚ ᱮᱢ ᱨᱮᱱᱟᱜ ᱨᱤᱠᱟᱹᱭ ᱢᱮ᱾ ᱚᱱᱟ ᱞᱮᱠᱟᱛᱮ ᱱᱚᱣᱟᱴᱟᱜ ᱚᱯᱥᱮᱱ ᱜᱮ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 3 ᱱᱟᱢᱵᱟᱨ ᱨᱮ, ᱪᱮᱫ ᱞᱮᱠᱟ ᱯᱟᱹᱨᱥᱤ ᱥᱮᱪᱮᱫ ᱨᱚᱱᱚᱲ ᱥᱮᱪᱮᱫ ᱥᱟᱛᱟᱢ ᱦᱩᱭᱩᱜᱼᱟ? ᱦᱮᱸ, ᱯᱟᱹᱨᱥᱤ ᱥᱮᱪᱮᱫ ᱨᱚᱱᱚᱲ ᱥᱮᱪᱮᱫ ᱥᱟᱛᱟᱢ ᱦᱩᱭᱩᱜᱼᱟ ᱤᱱᱰᱟᱠᱴᱤᱵᱷ, ᱰᱤᱰᱟᱠᱴᱤᱵᱷ ᱟᱨ ᱵᱮᱵᱚᱦᱟᱨᱤᱠ ᱟᱨ ᱥᱟᱱᱟᱢᱟᱜ ᱢᱮᱥᱟ ᱠᱟᱛᱮ᱾ ᱥᱟᱱᱛᱟᱲᱤ ᱵᱟ ᱯᱟᱹᱨᱥᱤ ᱥᱮᱪᱮᱫ ᱨᱚᱱᱚᱲ ᱥᱮᱪᱮᱫ ᱥᱟᱛᱟᱢ ᱦᱩᱭᱩᱜᱼᱟ ᱤᱱᱰᱟᱠᱴᱤᱵᱷ, ᱰᱤᱰᱟᱠᱴᱤᱵᱷ ᱟᱨ ᱵᱮᱵᱚᱦᱟᱨᱤᱠ ᱟᱨ ᱥᱟᱱᱟᱢᱟᱜ ᱢᱮᱥᱟ ᱠᱟᱛᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱱᱚᱣᱟ ᱠᱚ ᱥᱟᱱᱟᱢᱟᱜ ᱢᱮᱥᱟ ᱠᱟᱛᱮ ᱜᱮ ᱯᱟᱹᱨᱥᱤ ᱥᱮᱪᱮᱫ ᱟᱨ ᱨᱚᱱᱚᱲ ᱥᱮᱪᱮᱫ ᱥᱟᱛᱟᱢ ᱫᱚ ᱦᱩᱭ ᱫᱟᱲᱮᱭᱟᱜᱼᱟ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 4 ᱱᱟᱢᱵᱟᱨ, ᱠᱩᱠᱞᱤ ᱱᱟᱢᱵᱟᱨ 4 ᱨᱮ ᱢᱮᱱᱟᱜ ᱟᱠᱟᱫᱟ, ᱚᱵᱷᱤᱵᱷᱟᱵᱚᱠ ᱠᱚᱣᱟᱜ ᱯᱟᱹᱨᱥᱤ ᱢᱮᱱᱛᱮ ᱵᱟᱰᱟᱭᱚᱜᱼᱟ᱾ ᱚᱵᱷᱤᱵᱷᱟᱵᱚᱠ ᱠᱚᱣᱟᱜ ᱯᱟᱹᱨᱥᱤ ᱢᱮᱱᱛᱮ ᱵᱟᱰᱟᱭᱚᱜᱼᱟ᱾ ᱱᱚᱰᱮ ᱚ ᱨᱮ ᱢᱮᱱᱟᱜ ᱟᱠᱟᱫᱟ ᱚᱵᱷᱤᱵᱷᱟᱵᱚᱠ ᱠᱚᱣᱟᱜ ᱢᱚᱪᱟ ᱨᱮᱱᱟᱜ ᱯᱟᱹᱨᱥᱤ, ᱟ ᱨᱮ ᱢᱮᱱᱟᱜ ᱟᱠᱟᱫᱟ ᱯᱟᱹᱴᱷᱩᱣᱟᱹ ᱠᱚ ᱟᱭᱳ ᱵᱟᱵᱟ ᱥᱟᱶ ᱡᱟᱦᱟᱸ ᱞᱮᱠᱟ ᱠᱚ ᱨᱚᱲᱟ, ᱤ ᱨᱮ ᱢᱮᱱᱟᱜ ᱟᱠᱟᱫᱟ ᱚᱵᱷᱤᱵᱷᱟᱵᱚᱠ ᱡᱟᱦᱟᱸ ᱞᱮᱠᱟ ᱜᱤᱫᱽᱨᱟᱹ ᱠᱚ ᱥᱮᱬᱟ ᱟᱠᱚᱣᱟ᱾ ᱩ ᱨᱮ ᱢᱮᱱᱟᱜ ᱟᱠᱟᱫᱟ ᱵᱷᱤᱱᱱᱚ ᱪᱷᱟᱱᱫᱤᱠ ᱟᱨ ᱥᱚᱦᱟᱱᱩᱵᱷᱩᱛᱤᱥᱤᱞ ᱯᱟᱹᱨᱥᱤ ᱛᱮ ᱨᱚᱲ᱾ ᱱᱚᱣᱟ ᱠᱚ ᱢᱩᱫᱽᱨᱮ ᱚᱠᱟᱴᱟᱜ ᱚᱯᱥᱮᱱ ᱥᱚᱦᱤᱭᱟ, ᱚᱱᱟ ᱵᱟᱪᱷᱟᱣ ᱠᱟᱛᱮ ᱚᱞ ᱦᱩᱭᱩᱜ ᱟᱠᱟᱫᱟ᱾ ᱚᱵᱷᱤᱵᱷᱟᱵᱚᱠ ᱠᱚᱣᱟᱜ ᱯᱟᱹᱨᱥᱤ ᱢᱮᱱᱛᱮ ᱵᱟᱰᱟᱭᱚᱜᱼᱟ᱾ ᱞᱟᱛᱟᱨ ᱨᱮᱱᱟᱜ ᱡᱟᱦᱟᱸ ᱯᱩᱱᱭᱟ ᱚᱯᱥᱮᱱ ᱠᱚ ᱢᱮᱱᱟᱜ ᱟᱠᱟᱫᱟ, ᱚᱱᱟ ᱯᱩᱱᱭᱟ ᱚᱯᱥᱮᱱ ᱠᱚ ᱢᱩᱫᱽᱨᱮ ᱚᱠᱟᱴᱟᱜ ᱚᱯᱥᱮᱱ ᱥᱚᱦᱤᱭᱟ, ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱪᱮᱫ ᱦᱩᱭᱩᱜ ᱠᱟᱱᱟ? ᱤ ᱨᱮᱱᱟᱜ᱾ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱪᱮᱫ ᱦᱩᱭᱩᱜ ᱠᱟᱱᱟ? ᱚᱵᱷᱤᱵᱷᱟᱵᱚᱠ ᱡᱟᱦᱟᱸ ᱞᱮᱠᱟ ᱜᱤᱫᱽᱨᱟᱹ ᱠᱚ ᱥᱮᱬᱟ ᱟᱠᱚᱣᱟ, ᱚᱱᱟᱜᱮ ᱦᱩᱭᱩᱜ ᱠᱟᱱᱟ ᱚᱵᱷᱤᱵᱷᱟᱵᱚᱠ ᱠᱚᱣᱟᱜ ᱯᱟᱹᱨᱥᱤ ᱢᱮᱱᱛᱮ ᱵᱟᱰᱟᱭᱚᱜ ᱠᱟᱱᱟ᱾ ᱦᱮᱸ ᱥᱮ, ᱟᱵᱚ ᱡᱩᱫᱤ ᱚᱲᱟᱜ ᱨᱮ ᱢᱤᱫᱴᱟᱝ ᱜᱤᱫᱽᱨᱟᱹ ᱡᱟᱦᱟᱱᱟᱜ ᱵᱚᱱ ᱥᱮᱬᱟ ᱟᱭᱟ, ᱩᱱᱤ ᱜᱤᱫᱽᱨᱟᱹ ᱚᱱᱟᱜᱮ ᱥᱮᱬᱟᱭᱟᱭ, ᱮᱵᱚᱝ ᱚᱱᱟᱜᱮ ᱦᱩᱭᱩᱜ ᱠᱟᱱᱟ ᱚᱵᱷᱤᱵᱷᱟᱵᱚᱠᱟᱜ ᱯᱟᱹᱨᱥᱤ ᱢᱮᱱᱛᱮ ᱫᱚ, ᱥᱮ ᱚᱱᱟᱜᱮ ᱥᱮᱬᱟᱭᱮᱫᱟᱭ, ᱚᱱᱟ ᱞᱮᱠᱟᱜᱮ ᱠᱟᱹᱢᱤᱭᱟᱭ᱾ ᱦᱮᱸ, ᱚᱱᱟ ᱞᱮᱠᱟᱛᱮ ᱱᱚᱣᱟᱴᱟᱜ ᱚᱯᱥᱮᱱ ᱜᱮ ᱥᱚᱦᱤ ᱥᱮ ᱥᱚᱦᱤ ᱞᱟᱹᱱᱟᱹᱭ ᱢᱮᱱᱛᱮ ᱵᱟᱪᱷᱟᱜ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 5 ᱱᱟᱢᱵᱟᱨ ᱠᱩᱠᱞᱤ᱾ 5 ᱱᱟᱢᱵᱟᱨ ᱠᱩᱠᱞᱤ ᱦᱩᱭᱩᱜ ᱠᱟᱱᱟ, ᱯᱟᱹᱨᱥᱤ ᱥᱮᱬᱟ ᱦᱩᱭᱩᱜᱼᱟ᱾ ᱯᱟᱹᱨᱥᱤ ᱪᱤᱠᱟᱹᱛᱮ ᱥᱮᱬᱟ ᱦᱩᱭᱩᱜᱼᱟ? ᱯᱩᱱᱚ ᱟᱵᱨᱤᱛᱤ ᱦᱚᱛᱮᱛᱮ᱾ ᱯᱩᱱᱚ ᱟᱵᱨᱤᱛᱤ ᱦᱚᱛᱮᱛᱮ᱾ ᱚᱯᱥᱮᱱ ᱱᱟᱢᱵᱟᱨ ᱚ ᱨᱮ ᱢᱮᱱᱟᱜ ᱟᱠᱟᱫᱟ ᱯᱩᱱᱚ ᱟᱵᱨᱤᱛᱤ ᱦᱚᱛᱮᱛᱮ, ᱟ ᱨᱮ ᱢᱮᱱᱟᱜ ᱟᱠᱟᱫᱟ ᱛᱮᱛᱮᱫ ᱦᱚᱛᱮᱛᱮ, ᱤ ᱨᱮ ᱢᱮᱱᱟᱜ ᱟᱠᱟᱫᱟ ᱚᱱᱩᱠᱚᱨᱚᱱ ᱦᱚᱛᱮᱛᱮ, ᱟᱨ ᱩ ᱨᱮ ᱢᱮᱱᱟᱜ ᱟᱠᱟᱫᱟ ᱛᱮᱛᱮᱫ ᱦᱚᱛᱮᱛᱮ ᱵᱟᱝ᱾ ᱱᱚᱣᱟ ᱯᱟᱹᱨᱥᱤ ᱥᱮᱬᱟ ᱦᱩᱭᱩᱜᱼᱟ᱾ ᱱᱚᱣᱟ ᱡᱟᱦᱟᱸ ᱯᱩᱱᱭᱟ ᱚᱯᱥᱮᱱ ᱠᱚ ᱢᱮᱱᱟᱜ ᱟᱠᱟᱫᱟ, ᱚᱱᱟ ᱠᱚ ᱚᱯᱥᱮᱱ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱵᱟᱪᱷᱟᱣ ᱛᱟᱵᱚᱱ ᱯᱮ᱾ ᱵᱟᱪᱷᱟᱣ ᱛᱟᱵᱚᱱ ᱯᱮ᱾ ᱢᱟ ᱮᱱᱠᱷᱟᱱ ᱱᱚᱣᱟ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱯᱟᱹᱨᱥᱤ ᱥᱮᱬᱟ ᱦᱩᱭᱩᱜᱼᱟ ᱚᱱᱩᱠᱚᱨᱚᱱ ᱦᱚᱛᱮᱛᱮ᱾ ᱡᱟᱦᱟᱱ ᱯᱟᱹᱨᱥᱤ ᱜᱮ ᱟᱢᱮᱢ ᱥᱮᱬᱟᱭᱟ, ᱥᱮ ᱡᱟᱦᱟᱸᱭ ᱢᱤᱫᱴᱟᱝ ᱯᱟᱹᱴᱷᱩᱣᱟᱹ ᱥᱮ ᱢᱤᱫᱴᱟᱝ ᱜᱤᱫᱽᱨᱟᱹᱭ ᱥᱮᱬᱟᱭᱟ, ᱚᱱᱟ ᱯᱟᱹᱨᱥᱤ ᱨᱮᱱᱟᱜ ᱨᱚᱲ ᱚᱠᱟ ᱚᱠᱛᱚ ᱪᱮᱫ ᱞᱮᱠᱟ ᱠᱚ ᱨᱚᱲ ᱮᱫᱟ ᱮᱵᱚᱝ ᱚᱱᱟ ᱨᱮᱱᱟᱜ ᱢᱮᱱᱮᱫ ᱪᱮᱫ ᱦᱩᱭᱩᱜ ᱠᱟᱱᱟ, ᱚᱱᱟ ᱞᱮᱠᱟᱛᱮ ᱩᱱᱤ ᱜᱤᱫᱽᱨᱟᱹ ᱥᱮ ᱚᱱᱟ ᱨᱚᱲ ᱨᱮ ᱪᱤᱠᱟᱹᱭᱟ, ᱟᱭᱚᱛᱛᱚ ᱜᱨᱚᱦᱚᱱᱟᱭ ᱮᱵᱚᱝ ᱚᱱᱩᱠᱚᱨᱚᱱᱟᱭ, ᱮᱵᱚᱝ ᱚᱱᱟ ᱞᱮᱠᱟ ᱛᱮᱜᱮ ᱩᱱᱤ ᱦᱚᱸᱭ ᱠᱟᱹᱢᱤᱭᱟ᱾ ᱚᱱᱟ ᱞᱮᱠᱟᱛᱮ ᱱᱚᱣᱟᱴᱟᱜ ᱚᱯᱥᱮᱱ ᱜᱮ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱱᱟᱢᱵᱟᱨ ᱢᱮᱱᱟᱜ ᱟᱠᱟᱫᱟ 6 ᱠᱩᱠᱞᱤ ᱱᱟᱢᱵᱟᱨ, ᱡᱚᱠᱷᱚᱱ ᱢᱤᱫᱴᱟᱝ ᱯᱟᱹᱴᱷᱩᱣᱟᱹ ᱫᱚᱥᱟᱨ ᱯᱟᱹᱨᱥᱤ ᱥᱮᱬᱟᱣᱟᱭ ᱦᱩᱭᱩᱜᱼᱟ, ᱛᱚᱠᱷᱚᱱ ᱩᱱᱤᱭᱟᱜ ᱪᱮᱫ ᱦᱩᱭᱩᱜᱼᱟ? ᱚᱯᱥᱮᱱ ᱚ ᱨᱮ ᱢᱮᱱᱟᱜ ᱟᱠᱟᱫᱟ ᱩᱫᱽᱫᱤᱯᱚᱱᱟ ᱵᱟᱹᱲᱛᱤᱜᱼᱟ᱾ ᱦᱮᱸ, ᱩᱫᱽᱫᱤᱯᱚᱱᱟ ᱵᱟᱹᱲᱛᱤᱜᱼᱟ, ᱩᱫᱽᱫᱤᱯᱚᱱᱟ ᱠᱚᱢᱚᱜᱼᱟ, ᱵᱩᱫᱽᱫᱷᱤ ᱰᱷᱮᱨᱚᱜᱼᱟ, ᱟᱨ ᱩ ᱨᱮᱱᱟᱜ ᱠᱟᱫᱟ ᱚᱠᱟ ᱦᱚᱸ ᱵᱟᱝ ᱦᱩᱭᱩᱜᱼᱟ᱾ ᱩᱫᱽᱫᱤᱯᱚᱱᱟ ᱵᱚᱞᱛᱮ ᱩᱱᱤᱭᱟᱜ ᱡᱟᱦᱟᱸ ᱩᱛᱥᱟᱦᱚ ᱥᱮ ᱟᱵᱮᱜᱽ ᱵᱟᱹᱲᱛᱤᱜᱼᱟ, ᱚᱱᱟ ᱠᱟᱛᱷᱟ ᱜᱮ ᱞᱟᱹᱭᱚᱜ ᱠᱟᱱᱟ ᱩᱫᱽᱫᱤᱯᱚᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭ ᱫᱟᱲᱮᱭᱟᱜᱼᱟ, ᱟᱵᱚ ᱵᱟᱪᱷᱟᱣ ᱦᱩᱭᱩᱜ ᱛᱟᱵᱚᱱᱟ᱾ ᱪᱚᱞᱚ ᱛᱟᱦᱚᱞᱮ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚᱵᱚᱱ ᱵᱟᱪᱷᱟᱣ ᱞᱟᱹᱜᱤᱫ᱾ ᱦᱮᱸ, ᱩᱫᱽᱫᱤᱯᱚᱱᱟ ᱵᱟᱹᱲᱛᱤᱜᱼᱟ, ᱩᱫᱽᱫᱤᱯᱚᱱᱟ ᱠᱚᱢᱚᱜᱼᱟ, ᱵᱩᱫᱽᱫᱷᱤ ᱰᱷᱮᱨᱚᱜᱼᱟ, ᱟᱨ ᱚᱠᱟ ᱦᱚᱸ ᱵᱟᱝ ᱦᱩᱭᱩᱜᱼᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱡᱚᱠᱷᱚᱱ ᱢᱤᱫᱴᱟᱝ ᱯᱟᱹᱴᱷᱩᱣᱟᱹ, ᱦᱮᱸ, ᱥᱮ ᱜᱤᱫᱽᱨᱟᱹ ᱢᱤᱫᱴᱟᱝ ᱟᱭᱟᱜ ᱡᱟᱦᱟᱸ ᱟᱭᱳ ᱯᱟᱹᱨᱥᱤ, ᱚᱱᱟ ᱯᱟᱹᱨᱥᱤ ᱪᱷᱟᱲᱟ ᱡᱚᱠᱷᱚᱱ ᱮᱴᱟᱜ ᱯᱟᱹᱨᱥᱤ ᱡᱚᱠᱷᱚᱱ ᱢᱤᱫᱴᱟᱝ ᱮ ᱥᱮᱬᱟᱭᱟ, ᱚᱱᱟ ᱯᱟᱹᱨᱥᱤ ᱥᱮᱬᱟ ᱥᱚᱢᱚᱭ ᱫᱚ ᱪᱮᱫ ᱩᱱᱤ ᱠᱟᱹᱴᱤᱡ ᱪᱤᱠᱟᱹᱜᱼᱟ, ᱢᱚᱱᱮᱨᱮ ᱵᱚᱛᱚᱨᱮ ᱟᱹᱭᱠᱟᱹᱣᱟ, ᱟᱨ ᱩᱱᱤ ᱚᱱᱟ ᱵᱚᱛᱚᱨ ᱛᱮ ᱢᱚᱱᱮᱭᱟᱭ ᱡᱮ ᱚᱱᱟ ᱯᱟᱹᱨᱥᱤ ᱤᱧᱤᱧ ᱫᱟᱲᱮᱭᱟᱜᱼᱟ ᱥᱮ ᱵᱟᱹᱧ ᱫᱟᱲᱮᱭᱟᱜᱼᱟ᱾ ᱢᱚᱱᱮᱨᱮ ᱡᱟᱦᱟᱸ ᱵᱚᱛᱚᱨ ᱡᱟᱱᱟᱢᱚᱜ ᱛᱟᱭᱟ, ᱚᱱᱟ ᱦᱚᱛᱮᱡ ᱛᱮᱜᱮ ᱩᱱᱤᱭᱟᱜ ᱪᱤᱠᱟᱹᱜᱼᱟ, ᱩᱫᱽᱫᱤᱯᱚᱱᱟ ᱥᱮ ᱟᱵᱮᱜᱽ ᱫᱚ ᱠᱚᱢᱚᱜ ᱛᱟᱭᱟ, ᱯᱟᱹᱨᱥᱤ ᱥᱮᱬᱟ ᱨᱮᱱᱟᱜ ᱟᱵᱮᱜᱽ ᱫᱚ ᱠᱚᱢᱚᱜ ᱛᱟᱭᱟ᱾ ᱚᱱᱟ ᱞᱮᱠᱟᱛᱮ ᱱᱚᱣᱟ ᱨᱮᱱᱟᱜ ᱥᱚᱦᱤ ᱥᱮ ᱥᱚᱦᱤ ᱚᱯᱥᱮᱱ ᱫᱚ ᱱᱚᱣᱟᱴᱟᱜ ᱠᱟᱱᱟ, ᱥᱮ ᱥᱚᱦᱤ ᱞᱟᱹᱱᱟᱹᱭ ᱫᱚ ᱱᱚᱣᱟᱴᱟᱜ ᱠᱟᱱᱟ, ᱩᱫᱽᱫᱤᱯᱚᱱᱟ ᱠᱚᱢᱚᱜᱼᱟ᱾ ᱤᱱᱟᱹ ᱯᱚᱨᱮ ᱠᱩᱠᱞᱤ ᱱᱟᱢᱵᱟᱨ ᱡᱟᱦᱟᱸ ᱢᱮᱱᱟᱜ ᱟᱠᱟᱫᱟ ᱡᱮ ᱥᱨᱚᱵᱚᱱ ᱥᱩᱱ ᱥᱚᱝᱡᱚᱛ ᱫᱚᱠᱷᱚᱛᱟ᱾ ᱥᱨᱚᱵᱚᱱ ᱥᱩᱱ ᱥᱚᱝᱡᱚᱛ ᱫᱚᱠᱷᱚᱛᱟ ᱪᱮᱫ ᱦᱩᱭᱩᱜ ᱠᱟᱱᱟ? ᱟᱸᱡᱚᱢ ᱟᱨ ᱚᱞ᱾ ᱚᱯᱥᱮᱱ ᱨᱮ ᱪᱮᱫ ᱢᱮᱱᱟᱜ ᱠᱟᱱᱟ? ᱟᱸᱡᱚᱢ ᱟᱨ ᱚᱞ᱾ ᱟᱨ ᱢᱮᱱᱟᱜ ᱠᱟᱫᱟ ᱵᱳᱫᱷ ᱯᱚᱨᱤᱠᱠᱷᱟ ᱟᱨ ᱠᱚᱛᱛᱷᱚ, ᱠᱚᱛᱛᱷᱚ ᱢᱟᱱᱮ ᱞᱟᱹᱭ ᱵᱟ ᱨᱚᱲ, ᱦᱮᱸ, ᱟᱨ ᱜᱨᱚᱦᱚᱱᱤᱭᱚ ᱟᱨ ᱞᱤᱠᱷᱤᱛᱚ, ᱜᱨᱚᱦᱚᱱᱤᱭᱚ ᱟᱨ ᱞᱤᱠᱷᱤᱛᱚ᱾ ᱜᱨᱚᱦᱚᱱᱤᱭᱚ ᱵᱚᱞᱛᱮ ᱡᱟᱦᱟᱸ ᱫᱚ ᱦᱟᱢᱮᱴ ᱥᱮ ᱟᱨᱡᱟᱣ ᱜᱟᱱᱚᱜᱼᱟ, ᱟᱨ ᱞᱤᱠᱷᱤᱛᱚ ᱢᱟᱱᱮ ᱚᱞ᱾ ᱟᱨ ᱩ ᱨᱮ ᱢᱮᱱᱟᱜ ᱟᱠᱟᱫᱟ ᱜᱨᱚᱦᱚᱱᱤᱭᱚ ᱟᱨ ᱠᱚᱛᱛᱷᱚ, ᱡᱟᱦᱟᱸᱢ ᱜᱨᱚᱦᱚᱱ ᱫᱟᱲᱮᱭᱟᱜ ᱠᱟᱱᱟ ᱥᱮ ᱦᱟᱛᱟᱣ ᱫᱟᱲᱮᱭᱟᱜ ᱠᱟᱱᱟ ᱥᱮᱢ ᱦᱟᱢᱮᱴ ᱫᱟᱲᱮᱭᱟᱜ ᱠᱟᱱᱟ᱾ ᱟᱨ ᱪᱮᱫ ᱞᱮᱫᱟᱭ? ᱠᱚᱛᱛᱷᱚ ᱫᱚ ᱡᱟᱦᱟᱸ ᱫᱚ ᱨᱚᱲ ᱫᱟᱲᱮᱭᱟᱜ ᱠᱟᱱᱟᱢ ᱵᱟ ᱨᱚᱲ, ᱠᱚᱛᱛᱷᱚ᱾ ᱱᱚᱣᱟ ᱠᱚ ᱢᱚᱫᱽᱫᱷᱮ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ, ᱵᱟᱪᱷᱟᱣ ᱦᱩᱭᱩᱜᱼᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ, ᱦᱮᱸ, ᱜᱨᱚᱦᱚᱱᱤᱭᱚ ᱟᱨ ᱠᱚᱛᱛᱷᱚ᱾ ᱜᱨᱚᱦᱚᱱᱤᱭᱚ ᱟᱨ ᱠᱚᱛᱛᱷᱚ ᱠᱟᱱᱟ᱾ ᱥᱨᱚᱵᱚᱱ ᱥᱩᱱ ᱥᱚᱢᱡᱷᱚᱛᱟ ᱫᱚᱠᱷᱚᱛᱟ ᱪᱮᱫ ᱦᱩᱭᱩᱜ ᱠᱟᱱᱟ? ᱜᱨᱚᱦᱚᱱᱤᱭᱚ ᱟᱨ ᱠᱚᱛᱛᱷᱚ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱡᱟᱦᱟᱸ ᱠᱩᱠᱞᱤ ᱱᱟᱢᱵᱟᱨ ᱵᱚᱱ ᱧᱮᱞᱟ 8 ᱨᱮ, 8 ᱨᱮ ᱪᱮᱫ ᱢᱮᱱᱟᱜ ᱠᱟᱫᱟ? 8 ᱨᱮᱱᱟᱜ ᱠᱩᱠᱞᱤ ᱱᱟᱢᱵᱟᱨ ᱱᱚᱰᱮ ᱵᱚᱱ ᱧᱮᱞ ᱮᱫᱟ ᱡᱮ ᱵᱳᱨᱰ, ᱰᱨᱚᱭᱤᱝ ᱟᱨ ᱥᱞᱟᱭᱤᱰ ᱟᱨ ᱢᱚᱰᱮᱞ ᱦᱩᱭᱩᱜᱼᱟ᱾ ᱵᱳᱨᱰ, ᱰᱨᱚᱭᱤᱝ, ᱥᱞᱟᱭᱤᱰ, ᱢᱚᱰᱮᱞ ᱦᱩᱭᱩᱜᱼᱟ᱾ ᱥᱨᱟᱵᱽᱵᱚ ᱵᱟ ᱟᱸᱡᱚᱢ, ᱚᱱᱩᱥᱚᱝᱜᱤᱠ ᱵᱚᱥᱛᱩ, ᱫᱨᱤᱥᱥᱚ ᱵᱟ ᱧᱮᱞ, ᱚᱱᱩᱥᱚᱝᱜᱤᱠ ᱵᱚᱥᱛᱩ᱾ ᱤ ᱨᱮ ᱢᱮᱱᱟᱜ ᱠᱟᱫᱟ ᱚ ᱟᱨ ᱟ ᱵᱟᱱᱟᱨ, ᱟᱨ ᱩ ᱨᱮ ᱢᱮᱱᱟᱜ ᱠᱟᱫᱟ ᱫᱨᱤᱥᱥᱚ ᱥᱮ ᱧᱮᱞ ᱵᱚᱥᱛᱩ᱾ ᱵᱳᱨᱰ, ᱰᱨᱚᱭᱤᱝ ᱟᱨ ᱥᱞᱟᱭᱤᱰ, ᱢᱚᱰᱮᱞ ᱦᱩᱭᱩᱜ ᱠᱟᱱᱟ ᱪᱮᱫ ᱪᱮᱫ? ᱱᱚᱣᱟ ᱠᱚ ᱪᱮᱫ ᱠᱟᱱᱟ? ᱥᱨᱟᱵᱽᱵᱚ ᱵᱟ ᱟᱸᱡᱚᱢ ᱚᱱᱩᱥᱚᱝᱜᱤᱠ ᱵᱚᱥᱛᱩ ᱠᱟᱱᱟ᱾ ᱟᱨ ᱢᱮᱱᱟᱜ ᱠᱟᱫᱟ ᱫᱨᱤᱥᱥᱚ ᱥᱮ ᱧᱮᱞ ᱚᱱᱩᱥᱚᱝᱜᱤᱠ ᱵᱚᱥᱛᱩ ᱠᱟᱱᱟ᱾ ᱟᱨ ᱢᱮᱱᱟᱜ ᱠᱟᱫᱟ, ᱤ ᱨᱮ ᱢᱮᱱᱟᱜ ᱠᱟᱫᱟ ᱚ ᱟᱨ ᱟ, ᱡᱟᱦᱟᱸ ᱢᱮᱱᱟᱜ ᱠᱟᱫᱟ ᱵᱟᱱᱟᱨ, ᱟᱨ ᱩ ᱨᱮ ᱢᱮᱱᱟᱜ ᱠᱟᱫᱟ ᱫᱨᱤᱥᱥᱚ ᱥᱮ ᱧᱮᱞ ᱵᱚᱥᱛᱩ ᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱠᱟᱴᱟᱜ? ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱚᱯᱥᱚᱱ ᱫᱚ ᱦᱩᱭᱩᱜ ᱠᱟᱱᱟ, ᱪᱮᱫ ᱠᱟᱱᱟ? ᱡᱮ ᱚᱯᱥᱚᱱ ᱟ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱱᱚᱣᱟ ᱫᱚ ᱪᱮᱫ ᱠᱟᱱᱟ? ᱫᱨᱤᱥᱥᱚ ᱚᱱᱩᱥᱚᱝᱜᱤ ᱵᱚᱥᱛᱩ ᱥᱮ ᱧᱮᱧᱮᱞ ᱥᱮ ᱢᱮᱫ ᱛᱮ ᱧᱮᱞ ᱜᱟᱱᱚᱜᱼᱟ᱾ ᱦᱮᱸ, ᱵᱳᱨᱰ ᱵᱚᱱ ᱢᱮᱫ ᱛᱮ ᱧᱮᱞ ᱜᱟᱱᱚᱜᱼᱟ, ᱰᱨᱚᱭᱤᱝ ᱡᱟᱦᱟᱸ ᱪᱷᱚᱵᱤ ᱠᱚ ᱟᱸᱠᱟᱣᱟ ᱚᱱᱟ ᱧᱮᱞ ᱜᱟᱱᱚᱜᱼᱟ, ᱟᱨ ᱥᱞᱟᱭᱤᱰ ᱡᱟᱦᱟᱸ ᱫᱚ ᱥᱞᱟᱭᱤᱰ ᱠᱚ ᱩᱫᱩᱜ ᱥᱚᱫᱚᱨᱟ, ᱚᱱᱟ ᱥᱞᱟᱭᱤᱰ ᱦᱚᱸ ᱠᱤᱱᱛᱩ ᱧᱮᱞ ᱜᱟᱱᱚᱜᱼᱟ᱾ ᱛᱟᱦᱞᱮ ᱚᱱᱟ ᱞᱮᱠᱟᱛᱮ ᱧᱮᱞ ᱵᱟ ᱫᱨᱤᱥᱥᱚ ᱟᱱᱩᱥᱚᱝᱜᱤᱠ ᱵᱚᱥᱛᱩ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ 9 ᱱᱟᱢᱵᱟᱨ ᱨᱮ, ᱞᱟᱛᱟᱨ ᱨᱮ ᱚᱠᱟ ᱠᱷᱮᱛᱨᱚ ᱢᱤᱫᱴᱟᱝ ᱯᱟᱹᱨᱥᱤ ᱵᱚᱪᱚᱱ ᱵᱟ ᱵᱟᱪᱚᱱᱤᱠ ᱥᱤᱞᱯᱚ ᱯᱟᱹᱨᱥᱤ ᱥᱤᱠᱷᱚᱱ ᱨᱮᱱᱟᱜ ᱚᱝᱜᱚ ᱦᱤᱥᱟᱹᱵᱮ ᱜᱨᱚᱦᱚᱱᱟ, ᱯᱟᱹᱨᱥᱤ ᱦᱤᱥᱟᱹᱵ ᱛᱮ ᱜᱨᱚᱦᱚᱱᱟ? ᱱᱚᱣᱟ ᱞᱮᱠᱟᱛᱮ ᱚᱯᱥᱚᱱ ᱡᱟᱦᱟᱸ ᱢᱮᱱᱟᱜ ᱟᱠᱟᱫᱟ, ᱵᱚᱨᱱᱚᱱ ᱫᱚᱦᱚ, ᱟᱨ ᱢᱮᱱᱟᱜ ᱟᱠᱟᱫᱟ ᱱᱤᱨᱫᱮᱥᱚᱱᱟ ᱱᱟᱢᱟ, ᱟᱨ ᱤ ᱨᱮ ᱢᱮᱱᱟᱜ ᱟᱠᱟᱫᱟ ᱯᱟᱹᱨᱥᱤ ᱥᱮᱪᱮᱫ, ᱟᱨ ᱩ ᱨᱮ ᱢᱮᱱᱟᱜ ᱟᱠᱟᱫᱟ ᱡᱟᱦᱟᱱ ᱯᱟᱹᱨᱥᱤᱭᱟᱜ ᱜᱟᱭᱟᱱ ᱥᱚᱢᱯᱚᱨᱠᱚ ᱟᱜᱽᱨᱚᱦᱚ᱾ ᱱᱚᱣᱟ ᱠᱚ ᱢᱩᱫᱽᱨᱮ ᱚᱠᱟᱴᱟᱜ ᱚᱯᱥᱮᱱ ᱥᱚᱦᱤᱭᱟ ᱥᱮ ᱚᱠᱟᱴᱟᱜ ᱚᱯᱥᱮᱱ ᱴᱷᱤᱠᱟ, ᱱᱚᱣᱟ ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱱᱤᱨᱫᱮᱥᱚᱱᱟ᱾ ᱱᱤᱨᱫᱮᱥᱚᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ 10 ᱱᱟᱢᱵᱟᱨ ᱡᱟᱦᱟᱸ ᱠᱩᱠᱞᱤ ᱢᱮᱱᱟᱜ ᱟᱠᱟᱫᱟ, 10 ᱱᱟᱢᱵᱟᱨ ᱪᱮᱫ ᱠᱩᱠᱞᱤ ᱢᱮᱱᱟᱜ ᱟᱠᱟᱫᱟ? ᱜᱤᱫᱽᱨᱟᱹᱣᱟᱜ ᱵᱷᱩᱞ ᱩᱪᱪᱟᱨᱚᱱ ᱞᱟᱹᱜᱤᱫ ᱚᱠᱟ ᱵᱚᱠᱛᱚᱵᱵᱚ ᱵᱟᱝ ᱴᱷᱤᱠᱟ? ᱜᱤᱫᱽᱨᱟᱹᱣᱟᱜ ᱵᱷᱩᱞ ᱩᱪᱪᱟᱨᱚᱱ ᱞᱟᱹᱜᱤᱫ ᱚᱠᱟ ᱵᱚᱠᱛᱚᱵᱵᱚ ᱵᱟᱝ ᱴᱷᱤᱠᱟ? ᱥᱮ ᱜᱤᱫᱽᱨᱟᱹᱣᱟᱜ ᱵᱷᱩᱞ ᱩᱪᱪᱟᱨᱚᱱ ᱥᱮ ᱯᱟᱹᱴᱷᱩᱣᱟᱹᱣᱟᱜ ᱵᱷᱩᱞ ᱩᱪᱪᱟᱨᱚᱱ ᱞᱟᱹᱜᱤᱫ ᱚᱠᱟ ᱵᱚᱠᱛᱚᱵᱵᱚ ᱵᱟᱝ ᱴᱷᱤᱠᱟ? 1 ᱱᱟᱢᱵᱟᱨ ᱢᱮᱱᱟᱜ ᱟᱠᱟᱫᱟ ᱚᱯᱥᱮᱱ, ᱪᱮᱫ ᱢᱮᱱᱟᱜ ᱟᱠᱟᱫᱟ? ᱜᱤᱫᱽᱨᱟᱹ ᱯᱟᱲᱦᱟᱣ ᱯᱨᱚᱛᱤ ᱱᱤᱨᱟ ᱩᱛᱥᱟᱦᱚ ᱥᱮ ᱵᱟᱝ ᱩᱛᱥᱟᱦᱚ ᱮᱢ᱾ 2 ᱱᱟᱢᱵᱟᱨ ᱨᱮ ᱢᱮᱱᱟᱜ ᱟᱠᱟᱫᱟ ᱵᱟ ᱟ ᱨᱮ ᱢᱮᱱᱟᱜ ᱟᱠᱟᱫᱟ, ᱥᱨᱮᱱᱤ ᱠᱚᱠᱠᱷᱚ ᱨᱮ ᱚᱢᱚᱱᱳᱡᱳᱜᱤ᱾ ᱥᱨᱮᱱᱤ ᱠᱚᱠᱠᱷᱚ ᱵᱚᱞᱛᱮ ᱡᱟᱦᱟᱸ ᱥᱠᱩᱞ ᱨᱮᱱᱟᱜ ᱡᱟᱦᱟᱸ ᱥᱨᱮᱱᱤ ᱠᱚᱠᱠᱷᱚ ᱥᱮ ᱯᱟᱲᱦᱟᱜ ᱨᱩᱢ, ᱚᱱᱟ ᱵᱷᱤᱛᱤᱨ ᱨᱮ ᱚᱢᱚᱱᱳᱡᱳᱜᱤ᱾ ᱟᱨ ᱤ ᱨᱮ ᱢᱮᱱᱟᱜ ᱟᱠᱟᱫᱟ ᱟᱭᱳ ᱵᱟᱵᱟᱣᱟᱜ ᱵᱷᱩᱞ ᱩᱪᱪᱟᱨᱚᱱ, ᱟᱨ ᱩ ᱨᱮ ᱢᱮᱱᱟᱜ ᱟᱠᱟᱫᱟ ᱢᱟᱪᱮᱫᱟᱜ ᱵᱷᱩᱞ ᱩᱪᱪᱟᱨᱚᱱ᱾ ᱢᱟᱪᱮᱫᱟᱜ ᱵᱷᱩᱞ ᱩᱪᱪᱟᱨᱚᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱡᱟᱦᱟᱸ ᱚᱯᱥᱮᱱ ᱠᱚ ᱢᱮᱱᱟᱜ ᱟᱠᱟᱫᱟ, ᱚᱱᱟ ᱚᱯᱥᱮᱱ ᱠᱚ ᱢᱩᱫᱽᱨᱮ ᱚᱠᱟᱴᱟᱜ ᱚᱯᱥᱮᱱ ᱥᱚᱦᱤᱭᱟ, ᱚᱱᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ᱾ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱜᱤᱫᱽᱨᱟᱹ ᱯᱟᱲᱦᱟᱣ ᱯᱨᱚᱛᱤ ᱱᱤᱨᱩᱛᱥᱟᱦᱚ ᱥᱮ ᱯᱟᱲᱦᱟᱣ ᱨᱮ ᱩᱛᱥᱟᱦᱚ ᱵᱟᱝ ᱮᱢ ᱠᱷᱟᱹᱛᱤᱨ ᱛᱮ ᱩᱱᱠᱩ ᱜᱤᱫᱽᱨᱟᱹ ᱪᱤᱠᱟᱹᱭᱮᱱᱟ, ᱵᱷᱩᱞ ᱵᱷᱟᱞ ᱠᱚ ᱯᱟᱲᱦᱟᱜᱼᱟ ᱮᱵᱚᱝ ᱴᱷᱤᱠ ᱴᱷᱟᱠ ᱯᱟᱲᱦᱟᱜ ᱨᱮ ᱢᱚᱱᱮ ᱵᱟᱝ ᱵᱟᱹᱭᱥᱟᱹᱜ ᱛᱟᱠᱚᱣᱟ᱾ ᱱᱤᱭᱟᱹ ᱞᱮᱠᱟᱛᱮ ᱚᱯᱥᱮᱱ ᱚ ᱨᱮᱱᱟᱜ ᱚᱯᱥᱮᱱ ᱜᱮ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ 11 ᱨᱮ, ᱚᱠᱟᱴᱟᱜ ᱢᱩᱞᱞᱟᱭᱚᱱ ᱵᱟᱹᱲᱛᱤ ᱞᱟᱜᱟᱜᱼᱟ? ᱚᱠᱟᱴᱟᱜ ᱢᱩᱞᱞᱟᱭᱚᱱ ᱵᱟᱹᱲᱛᱤ ᱞᱟᱜᱟᱜᱼᱟ? ᱦᱮᱸ, ᱞᱤᱠᱷᱤᱛᱚ ᱯᱚᱨᱤᱠᱠᱷᱟ, ᱢᱚৌᱠᱷᱤᱠ ᱯᱚᱨᱤᱠᱠᱷᱟ, ᱟᱨ ᱤ ᱨᱮ ᱢᱮᱱᱟᱜ ᱠᱟᱫᱟ ᱞᱤᱠᱷᱤᱛᱚ ᱟᱨ ᱢᱚৌᱠᱷᱤᱠ ᱢᱮᱥᱟ ᱯᱚᱨᱤᱠᱠᱷᱟ, ᱟᱨ ᱩ ᱨᱮ ᱢᱮᱱᱟᱜ ᱠᱟᱫᱟ ᱥᱨᱮᱱᱤ ᱨᱮ ᱫᱤᱱᱟᱹᱢ ᱠᱟᱹᱢᱤ ᱨᱮᱭᱟᱜ ᱢᱩᱞᱞᱟᱭᱚᱱ᱾ ᱥᱨᱮᱱᱤ ᱨᱮ ᱵᱟ ᱥᱨᱮᱱᱤ ᱠᱚᱠᱠᱷᱚ ᱨᱮ ᱥᱮ ᱠᱞᱟᱥᱨᱩᱢ ᱨᱮ ᱫᱤᱱᱟᱹᱢ ᱠᱟᱹᱢᱤ ᱨᱮᱭᱟᱜ ᱢᱩᱞᱞᱟᱭᱚᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱪᱮᱫ ᱦᱩᱭ ᱫᱟᱲᱮᱭᱟᱜᱼᱟ? ᱱᱚᱣᱟ ᱵᱟᱪᱷᱟᱣ ᱛᱟᱵᱚᱱ ᱯᱮ᱾ ᱱᱚᱣᱟ ᱟᱸᱡᱚᱢ ᱥᱮᱫ ᱪᱟᱞᱟᱜ ᱠᱟᱱᱟ᱾ ᱵᱟᱪᱷᱟᱣ ᱛᱟᱵᱚᱱ ᱯᱮ, ᱚᱠᱟᱴᱟᱜ ᱢᱩᱞᱞᱟᱭᱚᱱ ᱵᱟᱹᱲᱛᱤ ᱞᱟᱜᱟᱜᱼᱟ? ᱱᱚᱰᱮ ᱚᱠᱟᱴᱟᱜ ᱢᱩᱞᱞᱟᱭᱚᱱ ᱵᱟᱹᱲᱛᱤ ᱞᱟᱜᱟᱜᱼᱟ? ᱢᱚৌᱠᱷᱤᱠ ᱯᱚᱨᱤᱠᱠᱷᱟ, ᱞᱤᱠᱷᱤᱛᱚ ᱯᱚᱨᱤᱠᱠᱷᱟ, ᱞᱤᱠᱷᱤᱛᱚ ᱟᱨ ᱢᱚৌᱠᱷᱤᱠ ᱢᱮᱥᱟ ᱯᱚᱨᱤᱠᱠᱷᱟ, ᱟᱨ ᱩ ᱨᱮ ᱢᱮᱱᱟᱜ ᱠᱟᱫᱟ ᱥᱨᱮᱱᱤ ᱠᱚᱠᱠᱷᱚ ᱨᱮ ᱫᱤᱱᱟᱹᱢ ᱠᱟᱹᱢᱤ ᱨᱮᱭᱟᱜ ᱢᱩᱞᱞᱟᱭᱚᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ, ᱦᱮᱸ, ᱞᱤᱠᱷᱤᱛᱚ ᱟᱨ ᱢᱚৌᱠᱷᱤᱠ ᱢᱮᱥᱟ ᱯᱚᱨᱤᱠᱠᱷᱟ ᱜᱮ ᱵᱟᱹᱲᱛᱤ ᱠᱟᱭᱛᱮ ᱞᱟᱹᱠᱛᱤᱜᱼᱟ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ ᱡᱟᱦᱟᱸ ᱢᱮᱱᱟᱜ ᱟᱠᱟᱫᱟ ᱡᱮ 12 ᱨᱮ, ᱡᱮ ᱟᱫᱷᱩᱱᱤᱠ ᱥᱮᱪᱮᱫ ᱵᱮᱵᱚᱥᱛᱷᱟ, ᱟᱫᱷᱩᱱᱤᱠ ᱡᱟᱦᱟᱸ ᱥᱮᱪᱮᱫ ᱵᱮᱵᱚᱥᱛᱷᱟ ᱦᱩᱭ ᱠᱟᱱᱟ ᱱᱤᱛᱚᱜ, ᱚᱱᱟ ᱫᱚ ᱚᱠᱟ ᱞᱮᱠᱟ ᱛᱮᱠᱚ, ᱚᱠᱟ ᱞᱮᱠᱟ ᱜᱚᱲᱦᱚᱱ ᱟᱠᱟᱫᱟ ᱠᱚ ᱥᱮ ᱚᱠᱟ ᱞᱮᱠᱟ ᱠᱟᱴᱷᱟᱢᱳ ᱢᱮᱱᱟᱜ ᱟᱠᱟᱫᱟ᱾ ᱦᱮᱸ, ᱱᱚᱣᱟ ᱫᱚ ᱟᱵᱚ 1 ᱱᱟᱢᱵᱟᱨ ᱨᱮ ᱢᱮᱱᱟᱜ ᱟᱠᱟᱫᱟ, ᱪᱮᱫ ᱞᱟᱹᱭᱫᱟᱭ ᱡᱮ ᱵᱤᱫᱽᱫᱟᱞᱚᱭ ᱠᱮᱱᱫᱨᱤᱠ, ᱦᱮᱸ, ᱵᱤᱫᱽᱫᱟᱞᱚᱭ ᱠᱮᱱᱫᱨᱤᱠ ᱥᱮ ᱤᱛᱩᱱ ᱟᱥᱲᱟ ᱠᱮᱱᱫᱨᱤᱠ, ᱟᱨ ᱢᱮᱱᱟᱜ ᱠᱟᱫᱟ ᱥᱤᱠᱷᱚᱱ ᱯᱨᱚᱱᱟᱞᱤ ᱠᱮᱱᱫᱨᱤᱠ᱾ ᱥᱤᱠᱷᱚᱱ ᱯᱨᱚᱱᱟᱞᱤ ᱠᱮᱱᱫᱨᱤᱠ, ᱥᱤᱠᱷᱚᱱ ᱨᱮᱱᱟᱜ ᱡᱟᱦᱟᱸ ᱯᱚᱫᱽᱫᱷᱚᱛᱤ ᱢᱮᱱᱟᱜ ᱠᱟᱫᱟ ᱚᱱᱟ ᱠᱮᱱᱫᱨᱤᱠ, ᱦᱮᱸ᱾ ᱛᱟᱨᱯᱚᱨᱮ ᱢᱮᱱᱟᱜ ᱠᱟᱫᱟ ᱢᱟᱪᱮᱫ ᱠᱮᱱᱫᱨᱤᱠ ᱥᱮ ᱢᱟᱪᱮᱫ ᱠᱚ ᱢᱩᱞ ᱠᱮᱱᱫᱨᱚ ᱠᱟᱛᱮᱫ᱾ ᱛᱟᱨᱯᱚᱨᱮ ᱩ ᱨᱮ ᱢᱮᱱᱟᱜ ᱠᱟᱫᱟ ᱯᱟᱹᱴᱷᱩᱣᱟᱹ ᱠᱮᱱᱫᱨᱤᱠ, ᱦᱮᱸ, ᱥᱮ ᱜᱤᱫᱽᱨᱟᱹ ᱠᱚ ᱠᱮᱱᱫᱨᱚ ᱠᱟᱛᱮᱫ ᱱᱚᱣᱟ ᱟᱫᱷᱩᱱᱤᱠ ᱥᱤᱠᱠᱷᱟ ᱵᱮᱵᱚᱥᱛᱷᱟ ᱛᱮᱭᱟᱨ ᱟᱠᱟᱱᱟ ᱥᱮᱠᱚ ᱵᱮᱱᱟᱣ ᱟᱠᱟᱫᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ, ᱦᱮᱸ᱾ ᱟᱫᱷᱩᱱᱤᱠ ᱥᱤᱠᱠᱷᱟ ᱵᱮᱵᱚᱥᱛᱷᱟ ᱫᱚ ᱥᱮ ᱥᱮᱪᱮᱫ ᱵᱮᱵᱚᱥᱛᱷᱟ ᱪᱤᱠᱟᱹ ᱟᱠᱟᱱᱟ ᱡᱮ ᱯᱟᱹᱴᱷᱩᱣᱟᱹ ᱠᱮᱱᱫᱨᱤᱠ ᱥᱮ ᱜᱤᱫᱽᱨᱟᱹ ᱠᱮᱱᱫᱨᱤᱠ ᱥᱮᱪᱮᱫ ᱵᱮᱵᱚᱥᱛᱷᱟ ᱠᱚ ᱛᱮᱭᱟᱨ ᱟᱠᱟᱫᱟ ᱠᱚ ᱥᱮ ᱵᱮᱱᱟᱣ ᱟᱠᱟᱫᱟ᱾ ᱚᱱᱟ ᱞᱮᱠᱟᱛᱮ ᱱᱚᱣᱟ ᱚᱯᱥᱮᱱ ᱩ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ 13 ᱨᱮ, ᱦᱮᱸ, ᱜᱚᱫᱽᱫᱚ ᱯᱟᱴ ᱦᱚᱛᱮᱛᱮ ᱯᱟᱹᱴᱷᱩᱣᱟᱹ ᱠᱚ ᱚᱠᱟ ᱥᱟᱛᱟᱢ ᱨᱮ ᱚᱵᱚᱜᱚᱛᱚ ᱦᱩᱭᱩᱜᱼᱟ? ᱜᱚᱫᱽᱫᱚ ᱯᱟᱴ, ᱡᱟᱦᱟᱸ ᱫᱚ ᱚᱱᱚᱞ ᱯᱟᱲᱦᱟᱣ ᱨᱮ᱾ ᱜᱚᱫᱽᱫᱚ ᱯᱟᱴ ᱵᱚᱞᱛᱮ ᱞᱟᱹᱭ ᱜᱟᱱᱚᱜᱼᱟ ᱡᱮ ᱚᱱᱚᱞ ᱯᱟᱲᱦᱟᱣ ᱨᱮ, ᱚᱱᱚᱞ ᱯᱟᱲᱦᱟᱣ ᱦᱚᱛᱮᱛᱮ ᱯᱟᱹᱴᱷᱩᱣᱟᱹ ᱠᱚ ᱚᱠᱟ ᱥᱟᱛᱟᱢ ᱨᱮ ᱚᱵᱚᱜᱚᱛᱚ ᱦᱩᱭᱩᱜᱼᱟ? 1 ᱱᱟᱢᱵᱟᱨ ᱦᱮᱱᱟᱜ ᱠᱟᱫᱟ, ᱚ ᱨᱮ ᱢᱮᱱᱟᱜ ᱠᱟᱫᱟ ᱥᱚᱢᱟᱥ ᱥᱟᱨ ᱥᱚᱱᱫᱷᱤ, ᱟ ᱨᱮ ᱢᱮᱱᱟᱜ ᱠᱟᱫᱟ ᱞᱤᱠᱷᱚᱱ, ᱤ ᱨᱮ ᱢᱮᱱᱟᱜ ᱠᱟᱫᱟ ᱯᱨᱚᱵᱟᱫ ᱯᱨᱚᱵᱚᱪᱚᱱ ᱟᱨ ᱵᱷᱟᱥᱟ ᱥᱳᱭᱞᱤ, ᱟᱨ ᱩ ᱨᱮ ᱢᱮᱱᱟᱜ ᱠᱟᱫᱟ ᱡᱷᱚᱛᱚ ᱠᱚ᱾ ᱡᱷᱚᱛᱚ ᱠᱚ ᱵᱚᱞᱛᱮ ᱱᱚᱰᱮ ᱡᱟᱦᱟᱸ ᱚ ᱠᱷᱚᱱ ᱩ ᱫᱷᱟᱹᱨᱤᱡ ᱡᱟᱦᱟᱸ ᱚᱯᱥᱮᱱ ᱢᱮᱱᱟᱜ ᱠᱟᱫᱟ, ᱚᱱᱟ ᱥᱟᱱᱟᱢᱟᱜ ᱠᱚᱜᱮ ᱫᱚᱨᱠᱟᱨ ᱢᱮᱱᱟᱜ ᱠᱟᱫᱟ᱾ ᱜᱚᱫᱽᱫᱚ ᱯᱟᱴ ᱦᱚᱛᱮᱛᱮ ᱯᱟᱹᱴᱷᱩᱣᱟᱹ ᱠᱚᱣᱟᱜ ᱚᱠᱟ ᱥᱟᱛᱟᱢ ᱨᱮ ᱚᱵᱚᱜᱚᱛᱚ ᱠᱚ ᱦᱩᱭᱩᱜᱼᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ, ᱡᱟᱦᱟᱸ ᱫᱚ ᱱᱚᱣᱟ ᱯᱨᱚᱵᱟᱫ ᱯᱨᱚᱵᱚᱪᱚᱱ ᱟᱨ ᱵᱷᱟᱥᱟ ᱥᱳᱭᱞᱤ ᱪᱮᱛᱟᱱ ᱨᱮ ᱵᱟᱹᱲᱛᱤ ᱠᱚ ᱚᱵᱚᱜᱚᱛᱚᱜᱼᱟ᱾ ᱱᱚᱣᱟ ᱦᱚᱸᱜᱼᱚᱭ ᱡᱟᱦᱟᱸ ᱱᱚᱰᱮ ᱜᱮ, ᱡᱟᱦᱟᱸ ᱫᱚ ᱯᱮᱰᱟᱜᱚᱜᱤ ᱨᱮᱱᱟᱜ ᱢᱩᱪᱟᱹᱫ ᱠᱩᱠᱞᱤ ᱛᱟᱦᱮᱸ ᱠᱟᱱᱟ᱾ ᱢᱟ ᱮᱱᱠᱷᱟᱱ ᱱᱚᱣᱟ ᱵᱷᱤᱰᱤᱭᱳ ᱠᱚ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱚᱠᱟ ᱞᱮᱠᱟ ᱵᱷᱤᱰᱤᱭᱳ ᱯᱮ ᱵᱩᱡᱷᱟᱹᱣ ᱮᱫᱟ ᱚᱱᱟ ᱦᱚᱸ ᱵᱟᱰᱟᱭ ᱦᱚᱪᱚᱧ ᱛᱟᱵᱚᱱ ᱯᱮ, ᱡᱟᱛᱮ ᱛᱟᱭᱚᱢ ᱫᱟᱨᱟᱢ ᱟᱨᱦᱚᱸ ᱱᱚᱝᱠᱟᱱᱟᱜ ᱵᱷᱤᱰᱤᱭᱳᱧ ᱵᱮᱱᱟᱣ ᱫᱟᱲᱮᱭᱟᱜᱼᱟ, ᱚᱱᱟᱨᱮ ᱩᱫᱽᱜᱟᱹᱣ ᱤᱧ ᱧᱟᱢ ᱢᱟ ᱟᱯᱮ ᱠᱚᱣᱟᱜ ᱜᱚᱲᱚ ᱥᱚᱯᱚᱦᱚᱫ ᱛᱮᱜᱮ᱾ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾